ᱱᱚᱰᱮ ᱯᱮ ᱧᱮᱞ ᱫᱟᱲᱮᱭᱟᱜ ᱠᱟᱱᱟ ᱵᱟᱥᱠᱮ ᱫᱟᱠᱟ, ᱡᱤᱞ ᱩᱛᱩ, ᱟᱨ ᱱᱩᱠᱩ ᱫᱟᱨᱟ ᱵᱷᱤᱰᱤ᱾ ᱟᱨ ᱱᱚᱛᱮ ᱠᱷᱚᱱᱟᱜ ᱪᱟᱸᱫᱚ ᱧᱮᱞ ᱫᱟᱲᱮᱭᱟᱜ ᱠᱟᱱᱟ ᱯᱮ, ᱛᱤᱱᱟᱹᱜ ᱱᱟᱯᱟᱭ ᱨᱟᱠᱟᱵ ᱠᱟᱱᱟ, ᱧᱮᱞ ᱫᱟᱲᱮᱭᱟᱜ ᱠᱟᱱᱟ ᱯᱮ᱾ ᱚᱱᱮ ᱟᱭᱳ ᱡᱚᱡᱚᱜ ᱠᱟᱱᱟ ᱱᱚᱛᱮ ᱨᱮᱫᱚ ᱛᱟᱞᱮ ᱠᱩᱞᱦᱤ, ᱟᱨ ᱪᱟᱸᱫᱚ ᱯᱮ ᱧᱮᱞ ᱫᱟᱲᱮᱭᱟᱜ ᱠᱟᱱᱟ ᱛᱤᱱᱟᱹᱜ ᱱᱟᱯᱟᱭ ᱨᱟᱠᱟᱵ ᱟᱠᱟᱱᱟ᱾ ᱱᱚᱛᱮ ᱨᱮ ᱟᱭᱳ ᱛᱟᱞᱮ ᱡᱚᱡᱚᱜ ᱠᱟᱱᱟᱭ, ᱟᱨ ᱟᱹᱞᱤᱧ ᱱᱟᱛᱮ ᱞᱤᱧ ᱪᱟᱞᱟᱜ ᱠᱟᱱᱟ ᱛᱟᱞᱟ ᱟᱭᱳ ᱥᱟᱞᱟᱜ᱾ ᱚᱠᱟᱛᱮ ᱦᱟᱛᱚᱢ? ᱚᱠᱟᱛᱮ? ᱤᱭᱟᱹ ᱵᱤᱞᱟᱹᱛᱤᱧ ᱵᱚᱫᱚᱞ ᱟᱹᱜᱩᱭ ᱞᱟᱹᱜᱤᱫ᱾ ᱱᱚᱣᱟ ᱵᱮᱨᱮᱞᱤᱧ ᱠᱟᱱᱟ, ᱪᱟᱹᱴᱱᱤ ᱵᱮᱱᱟᱣ ᱞᱟᱹᱜᱤᱫ᱾ ᱱᱩᱱᱟᱹᱜ ᱜᱟᱱ ᱟᱹᱜᱩ ᱟᱠᱟᱫ ᱫᱚ, ᱤᱭᱟᱹ, ᱫᱷᱩᱱᱤᱭᱟᱹ ᱟᱲᱟᱜ ᱪᱤᱠᱟᱹᱭᱟᱢ ᱵᱟᱪᱮ? ᱦᱮᱸ᱾ ᱚᱱᱟᱢ ᱪᱟᱹᱴᱱᱤ ᱞᱟᱹᱜᱤᱫ ᱮᱢ? ᱦᱳᱭ, ᱤᱭᱟᱹ, ᱪᱷᱤᱲᱟᱹᱣ ᱠᱟᱜ ᱠᱷᱟᱱ ᱫᱚ ᱚᱱᱟ ᱫᱚᱢ ᱡᱚᱢᱟ᱾ ᱦᱳᱭ᱾ ᱵᱟᱹᱱᱩᱜ ᱠᱷᱟᱱ ᱛᱟᱭᱚᱢ ᱜᱤᱰᱤ ᱥᱟᱱᱟᱢᱟ, ᱪᱮ ᱵᱟᱝ? ᱟᱨ ᱚᱱᱟ ᱵᱮᱥ ᱵᱟᱭ ᱵᱩᱡᱷᱟᱹᱜᱼᱟ, ᱟᱨ ᱯᱷᱨᱮᱥ ᱵᱟᱭ ᱵᱩᱡᱷᱟᱹᱜᱼᱟ᱾ ᱟᱫᱚ ᱚᱱᱟ ᱛᱮᱜᱮ ᱢᱮᱱᱟ, ᱦᱟᱯᱮ, ᱟᱨ ᱱᱚᱜᱼᱚᱭ ᱱᱤᱛᱚᱜ ᱢᱟᱠᱚ ᱮᱢᱚᱜ ᱠᱟᱱ ᱫᱚ, ᱩᱱᱤ ᱠᱷᱟᱱ ᱱᱤᱱᱟᱹᱜ ᱠᱟᱹᱴᱤᱡ ᱛᱩᱞᱩᱡ ᱟᱹᱜᱩᱣᱟᱞᱮᱭᱟ᱾ ᱚᱠᱟ ᱦᱟᱴᱚ ᱠᱷᱚᱱᱟᱜ ᱯᱮ ᱟᱹᱜᱩ ᱠᱟᱜᱼᱟ? ᱦᱳᱭ᱾ ᱦᱳᱭ, ᱫᱚ ᱛᱚᱵᱮ ᱦᱟᱺᱰᱤ ᱧᱩ ᱱᱟᱜ ᱦᱤᱡᱩᱜ ᱢᱮ ᱟᱫᱚ᱾ ᱦᱤᱡᱩᱜᱼᱟ ᱱᱟᱜ ᱤᱧ, ᱦᱟᱯᱮ ᱩᱛᱩ ᱠᱚ ᱤᱥᱤᱱ ᱞᱮᱜᱮ ᱜᱚ᱾ ᱦᱳᱭ᱾ ᱪᱟᱴᱱᱤ ᱠᱚ ᱥᱟᱵ ᱠᱟᱛᱮ ᱦᱤᱡᱩᱜ ᱢᱮ, ᱪᱟᱠᱷᱱᱟ᱾ ᱦᱟᱛᱚᱢ ᱠᱟᱱᱟ ᱛᱟᱞᱮ, ᱩᱱᱠᱩᱣᱟᱜ ᱚᱲᱟᱜ ᱫᱚ ᱱᱚᱜᱼᱚᱭ ᱛᱟᱨᱟ ᱱᱚᱰᱮ ᱠᱷᱚᱱᱟᱜ ᱚᱰᱚᱠ ᱮᱱᱟ᱾ ᱟᱨ ᱱᱚᱛᱮ ᱨᱮ ᱟᱹᱞᱤᱧ ᱫᱟᱜ ᱞᱩ ᱞᱤᱧ ᱦᱤᱡᱩᱜ ᱠᱟᱱᱟ᱾ ᱟᱨ ᱥᱤᱥᱤᱨ ᱯᱮ ᱧᱮᱞ ᱫᱟᱲᱮᱭᱟᱜ ᱠᱟᱱᱟ, ᱛᱤᱱᱟᱹᱜ ᱥᱤᱥᱤᱨᱮ ᱧᱩᱨᱮᱜᱼᱟ᱾ ᱯᱩᱨᱟᱹ ᱥᱤᱥᱤᱨ ᱜᱚᱴᱟ ᱵᱟᱭ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱤᱧ ᱰᱷᱟᱠᱚᱲ ᱮ ᱱᱚᱣᱟ ᱟᱢ ᱥᱟᱵ ᱢᱮ, ᱜᱟᱥᱟᱣ ᱢᱮ᱾ ᱢᱟ, ᱪᱮᱫ ᱦᱚᱸ ᱵᱟᱝ ᱧᱮᱞ ᱧᱟᱢᱚᱜ ᱠᱟᱱᱟ, ᱧᱮᱞ ᱢᱮ᱾ ᱪᱮᱫ ᱞᱮᱠᱟ ᱯᱩᱨᱟᱹ ᱥᱤᱥᱤᱨ᱾ ᱡᱚᱛᱚ ᱠᱚ ᱤᱨ ᱦᱩᱭ ᱠᱮᱫ ᱛᱮ ᱱᱚᱣᱟ ᱠᱚᱨᱮᱱᱟᱜ ᱵᱟᱹᱫᱽ ᱠᱚᱫᱚ, ᱱᱚᱣᱟ ᱠᱚᱨᱮᱱᱟᱜ᱾ ᱤᱧ ᱦᱚᱸ ᱤᱨᱚᱜ ᱥᱟᱱᱟ ᱞᱤᱫᱤᱧᱟ ᱛᱟᱦᱮᱸ ᱫᱚ, ᱟᱫᱚ ᱱᱤᱛᱚᱜ ᱵᱟ ᱤᱨᱚᱜᱼᱟ ᱵᱟᱪᱚᱱᱤᱡ᱾ ᱟᱵᱟᱨ ᱤᱨᱚᱜ, ᱤᱨᱚᱜ, ᱤᱨᱚᱜ᱾ ᱤᱧ ᱩᱢᱩᱜᱼᱟ᱾ ᱤᱱᱟᱹ ᱫᱟᱨᱮ ᱤᱱᱟᱹ ᱯᱟᱥᱴᱟ ᱠᱷᱚᱱ ᱫᱚ ᱦᱚᱲ ᱦᱚᱸ ᱵᱟᱠᱚ ᱧᱮᱞᱚᱜ ᱠᱟᱱᱟ, ᱯᱩᱨᱟᱹ ᱥᱤᱥᱤᱨ᱾ ᱟᱨ ᱱᱚᱰᱮ ᱫᱟᱜ ᱛᱟᱹᱞᱤᱧ ᱧᱮᱞ ᱫᱟᱲᱮᱭᱟᱜ ᱠᱟᱱᱟ ᱯᱮ᱾ ᱢᱤᱫ ᱰᱚᱸᱰᱮᱠ ᱨᱮᱵᱚᱱ ᱵᱟᱯᱞᱟ ᱜᱚᱫ ᱠᱟᱫᱮᱭᱟ, ᱦᱮᱸ ᱪᱮ? ᱟᱨ ᱩᱱᱠᱩ ᱫᱚ ᱯᱩᱨᱟᱹ ᱥᱟᱱᱥᱚᱱ᱾ ᱡᱟᱦᱟᱸ ᱡᱤᱱᱤᱥ ᱜᱮ ᱢᱟᱲᱟᱝ ᱜᱮᱢ ᱤᱭᱟᱹᱜᱼᱟ, ᱢᱟᱲᱟᱝ ᱜᱮ᱾ ᱩᱱᱠᱩ ᱠᱚ ᱡᱟᱦᱟᱸ ᱰᱟᱹᱝᱨᱤ ᱠᱟᱱᱟ, ᱯᱩᱨᱟᱹ ᱠᱚ ᱤᱭᱟᱹᱜ ᱠᱟᱱᱟ, ᱢᱤᱫ ᱫᱷᱟᱣ ᱨᱮ ᱰᱷᱩᱥ ᱜᱚᱫᱚᱜ ᱠᱟᱱᱟ᱾ ᱡᱟᱦᱟᱸᱭ ᱰᱟᱹᱝᱨᱤ ᱢᱤᱫ ᱫᱷᱟᱣ ᱨᱮᱜᱮ, ᱦᱮᱸ ᱪᱮ? ᱵᱟᱠᱚ ᱞᱟᱹᱭ ᱠᱟᱜ ᱵᱚᱱᱟ ᱚᱠᱟᱨᱮ ᱡᱟᱦᱮᱨ ᱰᱟᱹᱝᱨᱤ ᱠᱚ? ᱦᱮᱸ? ᱡᱟᱦᱮᱨ ᱰᱟᱹᱝᱨᱤ ᱵᱟᱠᱚ ᱞᱟᱹᱭ ᱠᱟᱜ ᱵᱚᱱᱟ? ᱜᱩᱲᱠᱟᱹ᱾ ᱜᱩᱲᱠᱟᱹ? ᱜᱩᱲᱠᱟᱹ ᱜᱩᱞᱤ, ᱦᱟᱱᱮ ᱵᱚ ᱥᱮᱱ ᱞᱮᱱ᱾ ᱢᱟᱲᱟᱝ ᱡᱚᱠᱷᱟ ᱟᱵᱚ ᱵᱚ ᱪᱟᱞᱟᱣ ᱞᱮᱱᱟ ᱪᱮ ᱜᱩᱞᱤ? ᱡᱷᱟᱲᱠᱷᱚᱸᱰ ᱜᱩᱞᱤ᱾ ᱡᱚᱦᱟᱨ ᱜᱮ, ᱟᱨ ᱢᱤᱫ ᱫᱷᱟᱣ ᱥᱮᱛᱟᱜ ᱨᱮ᱾ ᱦᱮᱸ? ᱱᱚᱰᱮᱧ ᱦᱮᱸᱫᱮ ᱟᱠᱟᱱᱟ, ᱟᱡ ᱡᱚᱦᱚᱜ ᱢᱟ ᱧᱮᱞᱚᱜᱼᱟ ᱱᱚᱝᱠᱟ ᱤᱭᱟᱹ ᱡᱚᱦᱚᱜ᱾ ᱤᱭᱟᱹ, ᱦᱚᱞᱟ? ᱡᱟᱶᱟᱭ ᱫᱟᱨᱟᱢ ᱡᱚᱠᱷᱚᱱ᱾ ᱥᱩᱫ ᱞᱮᱱᱟᱹᱧ ᱛᱮ ᱩᱠᱩ ᱛᱮ ᱧᱩᱨ ᱮᱱ ᱦᱚᱧ᱾ ᱠᱚᱲᱟ ᱛᱟᱞᱮ ᱱᱚᱣᱟ ᱟᱞᱮ ᱟᱹᱛᱩ ᱵᱟᱦᱮᱨ ᱨᱮ ᱢᱮᱱᱟᱜᱼᱟ᱾ ᱦᱩᱭᱱᱟ? ᱫᱮᱞᱟ ᱛᱚᱵᱮ, ᱟᱢ ᱜᱮ ᱦᱮᱨᱢᱮᱫ ᱫᱤᱯᱤᱞ ᱢᱮ᱾ ᱵᱟᱭ ᱜᱟᱱᱚᱜᱼᱟ? ᱫᱟᱲᱮᱭᱟᱜ ᱜᱮᱭᱟᱢ᱾ ᱫᱮᱞᱟ ᱛᱚᱵᱮ᱾ ᱛᱟᱞᱟ ᱟᱭᱳ ᱜᱮ ᱢᱮᱱᱟᱭᱟ, ᱫᱟᱲᱮ ᱫᱷᱟᱨᱟ ᱠᱟᱛᱮ ᱡᱟᱦᱟᱸ ᱛᱤᱥ ᱱᱟᱜ ᱵᱩᱲᱦᱤ ᱫᱷᱟᱨᱟ ᱡᱚᱠᱷᱚᱱᱤᱧ ᱜᱚᱲᱚᱣᱟᱭᱟ᱾ ᱯᱩᱨᱟᱹ ᱨᱟᱵᱟᱝ ᱨᱟᱵᱟᱝ᱾ ᱴᱩᱴᱩᱨᱤ ᱠᱚ ᱤᱧ ᱦᱚᱸ ᱵᱟᱠᱷᱟᱱ ᱢᱟᱫᱟ ᱫᱚ ᱤᱧᱟᱹᱜ ᱪᱟᱵᱟ ᱟᱠᱟᱱᱟ ᱛᱤᱧ ᱛᱮ ᱱᱤᱛᱚᱜ ᱫᱷᱟᱨᱟ ᱜᱮ ᱢᱟᱫᱟ᱾ ᱟᱨ ᱯᱩᱨᱟᱹ ᱱᱚᱣᱟ ᱠᱚᱨᱮ ᱦᱚᱲ ᱠᱚᱠᱚ ᱠᱩᱞᱦᱤ ᱠᱚᱠᱚ ᱡᱚᱜᱮᱜᱼᱟ᱾ ᱯᱩᱨᱟᱹ ᱥᱮᱛᱟᱜ ᱨᱮᱞᱤᱧ ᱦᱮᱡ ᱟᱠᱟᱱᱟ ᱫᱟᱜ ᱞᱩ᱾ 6ᱴᱟ ᱜᱟᱱ ᱵᱟᱡᱟᱜ ᱠᱟᱱᱟ ᱵᱚᱞᱮ, ᱵᱟᱝ, 6ᱴᱟ ᱫᱚ ᱵᱟᱝ, 7ᱴᱟ ᱜᱟᱱ᱾ ᱮᱱ ᱨᱮᱦᱚᱸ ᱥᱤᱥᱤᱨᱮ ᱧᱩᱨᱮᱫ ᱜᱮᱭᱟ ᱯᱩᱨᱟᱹ᱾ ᱜᱟᱹᱰᱤ ᱠᱚᱫᱚ ᱱᱚᱣᱟ ᱠᱚᱨᱮ ᱞᱮ ᱫᱚᱦᱚ ᱠᱟᱜᱼᱟ, ᱠᱩᱞᱦᱤ ᱠᱚᱨᱮ ᱜᱮ, ᱟᱨ ᱡᱟᱭᱜᱟ ᱦᱚᱸ ᱵᱟᱹᱪᱩᱜ ᱟᱹᱱᱤᱡ ᱛᱟᱞᱮ᱾ ᱤᱭᱟᱹ ᱞᱮᱠᱟᱧ ᱧᱮᱞᱮᱫ ᱢᱮ ᱫᱚ, ᱢᱮᱨᱚᱢ ᱠᱟᱨᱵᱟᱨ ᱦᱟᱲᱟᱢ ᱞᱮᱠᱟ᱾ ᱢᱮᱱᱮᱧ ᱢᱮᱨᱚᱢ ᱠᱤᱨᱤᱧ ᱠᱮᱫᱟ, ᱦᱮᱡ ᱜᱚᱫ ᱟᱠᱟᱱᱟ ᱟᱸᱜᱟᱛ ᱨᱮ᱾ ᱟᱨ ᱱᱚᱛᱮ ᱨᱮ ᱱᱤᱛᱚᱝ ᱟᱞᱮᱨᱮᱱ ᱰᱟᱹᱝᱨᱤ ᱠᱚ ᱚᱰᱚᱠᱚᱜ ᱠᱟᱱᱟ, ᱧᱮᱞ ᱫᱟᱲᱮ ᱠᱚᱯᱮ, ᱞᱮᱠᱟ ᱠᱚᱯᱮ ᱱᱟᱦᱟᱜ ᱛᱤᱱᱟᱹᱜ ᱰᱷᱮᱨ ᱠᱚ ᱚᱰᱚᱠᱚᱜᱼᱟ᱾ ᱵᱷᱤᱰᱤᱭᱳ ᱱᱟᱦᱟᱜ ᱠᱟᱹᱴᱤᱡ ᱡᱤᱞᱤᱧ ᱡᱚᱜᱚᱜ ᱜᱮᱭᱟ ᱱᱟᱦᱟᱜ᱾ ᱛᱚ ᱰᱟᱹᱝᱨᱤ ᱚᱰᱚᱠ ᱚᱰᱚᱠ ᱛᱮ ᱱᱚᱰᱮ ᱧᱮᱞ ᱠᱚᱯᱮ ᱱᱩᱠᱩ᱾ ᱱᱤᱛᱚᱝ ᱰᱟᱭᱨᱮᱠᱴ ᱦᱟᱱᱛᱮ ᱵᱟᱲᱜᱮ ᱥᱮᱫ ᱱᱟᱦᱟᱜ ᱠᱚ ᱪᱟᱞᱟᱜ ᱟᱠᱚ᱾ ᱚᱱᱛᱮ ᱨᱮ ᱛᱚᱞ ᱡᱟᱭᱜᱟ ᱫᱚ ᱢᱮᱱᱟᱜᱼᱟ, ᱱᱚᱰᱮ ᱡᱟᱭᱜᱟ ᱛᱟᱞᱮ ᱵᱟᱹᱪᱩᱜ, ᱱᱚᱣᱟ ᱠᱚᱨᱮ ᱯᱩᱨᱟᱹ ᱤᱭᱟᱹ ᱪᱟᱵᱟ ᱞᱮᱱᱟ ᱛᱟᱦᱮᱸ ᱫᱚ, ᱴᱮᱸᱴ ᱟᱠᱟᱱᱟ᱾ ᱱᱩᱠᱤᱱ ᱫᱚ ᱜᱚᱱᱚᱝ ᱰᱟᱹᱝᱨᱤ ᱠᱟᱱᱟ ᱠᱤᱱ ᱛᱟᱞᱮ ᱱᱩᱠᱤᱱ ᱵᱟᱨᱭᱟ᱾ ଦୁଇଟା, ଦୁଇଟା ଦେଇଛି। ସେ, ସେ, ତାର ମା ᱛᱮ ଗଲା ତା ପଛେ ପଛେ। ᱢᱟ, ᱚᱸᱰᱮ ᱫᱚ ᱛᱤᱸᱜᱩᱭᱮᱱᱟ ᱚᱸᱰᱮ ᱜᱮ᱾ ᱵᱟᱭ ᱜᱚᱫᱟᱜ ᱠᱟᱱᱟ ᱥᱮ ᱪᱮᱫ? ᱩᱱᱟᱹᱜ ᱠᱚᱢ ᱜᱮ ᱫᱚᱠᱚ᱾ ᱛᱟᱦᱞᱮ ᱡᱚᱛᱚ ᱠᱷᱚᱱᱟᱜ ᱢᱟᱨᱟᱝ ᱤᱡ ᱰᱟᱹᱝᱨᱤ᱾ ᱢᱮᱱᱟᱜ ᱠᱚᱣᱟ ᱟᱨᱦᱚᱸ ᱚᱸᱰᱮ, ᱚᱱᱟ, ᱱᱚᱜᱼᱚᱭ ᱱᱚᱣᱟ ᱜᱚᱲᱟ, ᱱᱚᱰᱮ ᱜᱚᱲᱟ ᱠᱟᱱᱟ ᱛᱟᱞᱮ ᱢᱤᱫᱴᱟᱝ᱾ ହଁ, ସିଏ ଷଣ୍ଢଟା। ଆମେ ଯେତେବେଳେ ଗାଁରେ ଥିଲୁ, ସେତେବେଳେ ଛୋଟ ଥିଲା ସେ, ଏବେ ପୁରା ବଡ଼ ହେଇଗଲା। ᱩᱱᱠᱩ ᱜᱮᱰᱮ ᱦᱚᱸ ᱛᱟᱞᱮ ᱨᱟᱢᱯᱟ ᱨᱩᱢᱯᱩ ᱠᱚ ᱵᱮᱨᱮᱫ ᱚᱰᱚᱠ ᱮᱱᱟ ᱱᱤᱛᱚᱜ᱾ ᱧᱮᱞ ᱫᱟᱲᱮ ᱠᱚ ᱠᱟᱱᱟ ᱯᱮ᱾ ᱯᱮᱭᱟ ᱜᱮ ᱦᱚᱯᱚᱱ ᱠᱚ ᱥᱟᱨᱮᱡ ᱮᱱᱟ᱾ ᱮᱠᱪᱩᱭᱮᱞᱤ ᱥᱟᱛᱴᱤ ᱠᱚ ᱦᱚᱯᱚᱱ ᱞᱮᱫ ᱠᱚᱣᱟ ᱛᱟᱦᱮᱸ ᱫᱚ, ᱥᱟᱛᱴᱤ ᱠᱷᱚᱱ ᱡᱚᱛᱚ ᱠᱚ ᱜᱚᱡ ᱪᱟᱵᱟᱭᱮᱱᱟ ᱟᱨ ᱯᱮᱭᱟ ᱵᱟᱹᱠᱤ ᱢᱮᱱᱟᱜ ᱠᱚᱣᱟ᱾ ᱟᱨ ᱢᱤᱫᱴᱟᱝ ᱦᱟᱹᱱᱤ ᱛᱟᱞᱮ, ᱯᱮᱭᱟ ᱦᱚᱯᱚᱱ᱾ ᱱᱚᱣᱟ ᱨᱮᱱᱟᱜ ᱫᱟᱜ ᱞᱤᱧ ᱞᱚᱞᱚᱭ ᱞᱟᱹᱜᱤᱫ ᱛᱟᱞᱟ ᱟᱭᱳ ᱥᱟᱞᱟᱜ ᱱᱚᱣᱟ ᱰᱮᱠᱪᱤ ᱨᱮ, ᱱᱚᱣᱟ ᱪᱩᱞᱦᱟᱹ ᱨᱮ ᱱᱟᱦᱟᱜ ᱱᱚᱰᱮ ᱞᱤᱧ ᱞᱚᱞᱚᱭᱟ᱾ ᱮᱠᱪᱩᱭᱮᱞᱤ ᱱᱚᱣᱟ ᱩᱢᱩᱜ ᱵᱟᱠᱷᱨᱟ ᱠᱚ ᱠᱟᱹᱴᱤᱡ ᱥᱩᱵᱤᱫᱷᱟ ᱫᱷᱟᱨᱟ, ᱱᱚᱰᱮ ᱠᱷᱚᱱ ᱫᱟᱜ ᱞᱚᱞᱚ ᱠᱟᱛᱮᱫ ᱩᱢ ᱦᱩᱭᱩᱜᱼᱟ ᱱᱟᱦᱟᱜ᱾ ᱛᱮᱦᱮᱧ ᱫᱚ ᱥᱮᱛᱟᱜ ᱨᱮ ᱟᱨᱦᱚᱸ ᱠᱟᱹᱢᱤ ᱠᱚ ᱢᱟᱲᱟᱝ ᱥᱮᱫ ᱢᱮᱱᱟᱜᱼᱟ ᱱᱟᱦᱟᱜ, ᱛᱚ ᱫᱮᱠᱷᱟᱣ ᱟᱯᱮᱭᱟᱞᱤᱧ ᱱᱟᱦᱟᱜ ᱪᱮᱫ ᱪᱮᱫ ᱠᱟᱹᱢᱤ ᱠᱚ ᱢᱮᱱᱟᱜᱼᱟ ᱱᱟᱦᱟᱜ ᱢᱟᱲᱟᱝ ᱥᱮᱫ᱾ ᱵᱟᱢ ᱡᱷᱟᱹᱞᱤᱭᱟ, ᱩᱱᱟᱹᱜ ᱢᱟᱨᱟᱝ ᱡᱚᱛᱚᱢ ᱨᱚᱜᱽ ᱠᱟᱜᱼᱟ᱾ ᱵᱤᱴᱤ ᱥᱟᱞᱟᱜ ᱢᱮᱱᱟᱭᱟ᱾ ᱦᱮᱸ, ᱱᱚᱰᱮ ᱫᱟᱠᱟ ᱡᱚᱢᱟ ᱠᱚ ᱞᱟᱹᱜᱤᱫ ᱩᱱᱠᱩ ᱜᱮᱰᱮ᱾ ᱱᱩᱠᱩ ᱦᱚᱦᱚ ᱟᱠᱚ ᱢᱮ, ᱪᱮᱫ ᱞᱮᱠᱟᱢ ᱦᱚᱦᱚ ᱟᱠᱚᱣᱟ ᱛᱟᱢ ᱜᱤᱫᱽᱨᱟᱹ? ᱩᱱᱠᱩ ᱦᱮᱡ ᱠᱟᱛᱮ ᱩᱛᱟᱹᱨ ᱦᱟᱸᱜ ᱤᱭᱟᱹᱭᱟ᱾ ᱫᱩᱫ ᱵᱟᱝᱟ, ᱯᱟᱪᱮᱢ ᱦᱚᱦᱚ ᱟᱠᱚ ᱠᱷᱟᱱ ᱤᱭᱟᱹ ᱦᱤᱡᱩᱜᱼᱟ᱾ ᱦᱳᱭ, ᱤᱱᱟᱹᱜ ᱜᱮ, ᱤᱱᱟᱹᱜ ᱜᱮ᱾ ᱜᱮᱰᱮ ᱫᱟᱠᱟ ᱫᱚ ᱠᱚ ᱦᱩᱭᱩᱜᱼᱟ ᱤᱱᱟᱹᱜ ᱠᱟᱹᱡ ᱛᱮ᱾ ᱦᱚᱦᱚ ᱟᱸᱡᱚᱢ ᱛᱮ ᱩᱱᱠᱩ ᱫᱚ ᱪᱟᱞᱟᱜ ᱠᱟᱱᱟ ᱠᱚ, ᱩᱱᱠᱩ ᱧᱮᱞ ᱫᱟᱲᱮ ᱠᱟᱱᱟ ᱯᱮ᱾ ᱵᱟᱹᱭ ᱵᱟᱹᱭ ᱛᱮᱠᱤᱱ ᱦᱤᱡᱩᱜ ᱠᱟᱱᱟ᱾ ᱪᱷᱳᱴᱟ ᱛᱟᱞᱮ ᱪᱮᱫ ᱞᱮᱠᱟᱭ ᱛᱷᱟᱨ ᱛᱷᱟᱨᱟᱜ ᱠᱟᱱᱟ ᱢᱟ᱾ ᱵᱮᱪᱟᱨᱟ᱾ ᱥᱮᱸᱜᱮᱞ ᱦᱚᱸ ᱵᱟᱞᱮ ᱡᱩᱞ ᱟᱠᱟᱫᱼᱟ ᱵᱟᱦᱨᱮ ᱨᱮᱢᱟ᱾ ᱩᱢ ᱞᱟᱹᱜᱤᱫ ᱫᱟᱜ ᱱᱚᱰᱮ ᱵᱚᱱ ᱞᱚᱞᱚᱭᱟ᱾ ᱦᱮᱡ ᱮᱱᱟ ᱫᱟᱜ, ᱤᱭᱟᱹ᱾ ᱞᱚᱞᱚᱭ ᱞᱟᱹᱜᱤᱫ ᱞᱤᱧ ᱚᱱᱟᱜᱮ᱾ ᱱᱮ ᱫᱟᱠᱟ᱾ ᱥᱮᱛᱟ ᱫᱟᱠᱟᱧ ᱮᱢ ᱡᱚᱭᱟ ᱠᱟᱹᱴᱤᱡ ᱪᱮᱞᱟᱝ, ᱛᱷᱟᱨ ᱛᱷᱟᱨᱟᱜ ᱠᱟᱱᱟ᱾ ᱤᱧ? ᱦᱟᱯᱮ, ᱦᱟᱯᱮ᱾ ᱱᱮ᱾ ᱮᱠᱪᱩᱭᱮᱞᱤ ᱱᱚᱣᱟ ᱯᱳᱞᱴᱨᱤ ᱡᱤᱞ ᱛᱟᱞᱮ ᱯᱩᱨᱟᱹ ᱥᱚᱭᱮᱱᱟ᱾ ᱱᱚᱰᱮ ᱜᱷᱟᱱᱴᱟ ᱟᱛᱮ ᱡᱚᱢ ᱢᱮ᱾ ᱪᱮᱫ ᱥᱚᱭ ᱠᱟᱱ ᱪᱚᱝ ᱱᱩᱭ ᱥᱮᱛᱟ ᱦᱚᱸ ᱵᱟᱭ ᱡᱚᱡᱚᱢ ᱠᱟᱱᱟ᱾ ᱤᱧ ᱫᱚ ᱦᱟᱸᱜ ᱩᱢᱩᱜ ᱜᱮᱭᱟ, ᱤᱧ ᱫᱚ ᱩᱢᱩᱜ ᱜᱮᱭᱟᱹᱧ ᱦᱟᱸᱜ, ᱟᱨ ᱚᱠᱚᱭ ᱯᱟᱭᱤᱯ ᱛᱮ ᱪᱟᱞᱟᱣᱟ᱾ ᱱᱚᱛᱮ ᱛᱟᱞᱮ ᱱᱩᱠᱩ ᱫᱷᱟᱨᱟ ᱵᱷᱤᱰᱤ᱾ ᱟᱨᱦᱚᱸ ᱱᱤᱭᱟᱹ ᱡᱟᱭᱜᱟ ᱫᱚ ᱠᱚᱢ ᱫᱷᱟᱨᱟ ᱜᱮᱠᱚ ᱵᱷᱤᱰᱤ ᱢᱟᱲᱟᱝ ᱠᱷᱚᱱ ᱫᱚ᱾ ᱜᱚᱡ ᱠᱟᱱᱟ ᱠᱚ᱾ ᱦᱟᱯᱮ, ᱱᱩᱠᱩ ᱵᱷᱤᱰᱤᱧ ᱫᱮᱠᱷᱟ ᱦᱚᱪᱚ ᱟᱠᱚ ᱠᱟᱱᱟ᱾ ᱛᱟᱞᱟᱭ ᱢᱤᱛᱟᱹᱧ ᱠᱟᱱᱟ, "ᱟᱢ ᱜᱤᱫᱽᱨᱟᱹ ᱵᱟᱹᱧ ᱩᱢ ᱦᱚᱪᱚᱭᱟ, ᱟᱢ ᱫᱟᱜ ᱵᱟᱢ ᱤᱫᱤᱭᱟ᱾" ᱟᱫᱚ ᱵᱷᱤᱰᱤᱭᱳ ᱱᱩᱠᱩ ᱠᱟᱹᱡ ᱤᱧ, ᱵᱷᱤᱰᱤ ᱠᱟᱹᱴᱤᱡ ᱤᱧ ᱫᱮᱠᱷᱟ ᱦᱚᱪᱚ ᱟᱠᱚ ᱠᱟᱱᱟ᱾ ᱟᱨ ᱢᱤᱫᱴᱟᱝ ᱰᱨᱚᱢ ᱯᱮᱨᱮᱡ, ᱵᱟᱨᱭᱟ ᱰᱟᱹᱨᱤ ᱛᱟᱞᱮ, ᱢᱟᱨᱟᱝ ᱢᱟᱨᱟᱝ ᱠᱤᱱ᱾ ᱪᱮᱫᱟᱜ ᱫᱚ ᱱᱟᱜ ᱪᱮ? ᱵᱟᱝ, ᱤᱧ ᱵᱟᱵᱟᱭ ᱞᱟᱹᱭ ᱟᱫᱟᱭ ᱛᱚ, ᱛᱟᱵᱚ ᱨᱮᱱ ᱜᱤᱫᱽᱨᱟᱹ ᱠᱚ ᱪᱟᱞᱟᱣ ᱞᱮᱱᱟ ᱢᱮᱱᱮᱫᱼᱟ᱾ ᱵᱩᱞ ᱵᱩᱰᱷᱤ ᱠᱟᱱᱟᱭ ᱱᱩᱭ, ᱵᱩᱞ ᱵᱩᱰᱷᱤ᱾ ᱢᱟᱛᱲᱤ ᱴᱟᱜ᱾ ᱱᱚᱛᱮ ᱨᱮᱦᱚᱸ ᱡᱩᱞ ᱟᱠᱟᱫ ᱞᱮ ᱥᱮᱸᱜᱮᱞ ᱠᱚ᱾ ᱡᱚᱛᱟ ᱢᱟᱲᱟᱝ ᱛᱟᱭ ᱪᱮᱠᱟᱭᱟ, ᱛᱟᱨᱯᱚᱨᱮ ᱦᱚᱨᱚᱜᱟᱭ᱾ ᱡᱚᱛᱟ ᱢᱟᱲᱟᱝ ᱛᱟᱭ ᱞᱚᱞᱚ ᱠᱮᱜᱼᱟ, ᱛᱟᱨᱯᱚᱨᱮ ᱦᱚᱨᱚᱜᱟᱭ᱾ ᱢᱟ, ᱱᱩᱭᱟᱜ ᱵᱩᱫᱷᱤ᱾ ᱢᱟ, ᱢᱟ᱾ ᱵᱟᱝ ᱱᱟᱦᱟᱜ, ᱦᱮᱵᱮᱨ ᱜᱮᱭᱟ, ᱦᱮᱵᱮᱨ ᱜᱮᱭᱟ᱾ ᱦᱚᱞᱟ ᱦᱮᱵᱮᱨ ᱞᱮᱫᱮ ᱥᱮ? ᱱᱩᱭ ᱫᱚ ᱦᱩᱭᱩᱜ ᱠᱟᱱᱟ ᱤᱭᱟᱹ, ᱱᱚᱛᱮ ᱠᱚᱭᱚᱜ ᱢᱮ᱾ ᱵᱤᱴᱤ ᱠᱟᱱᱟᱭ ᱛᱟᱞᱮ᱾ ᱱᱩᱭ ᱫᱚ ᱦᱩᱰᱤᱧ ᱛᱟᱞᱟ ᱠᱟᱠᱟ ᱠᱷᱚᱱᱟᱜ, ᱵᱟᱝ, ᱪᱮᱫ ᱞᱮᱠᱟ? ᱛᱟᱞᱟ ᱠᱟᱠᱟ ᱠᱷᱚᱱ ᱦᱩᱰᱤᱧ ᱠᱟᱠᱟ ᱦᱚᱯᱚᱱ ᱮᱨᱟ ᱠᱟᱱᱟᱭ ᱱᱩᱭ ᱫᱚ᱾ ᱟᱨ ᱱᱩᱭ ᱫᱚ ᱦᱩᱭᱩᱜ ᱠᱟᱱᱟᱭ ᱧᱟᱛᱭᱟ ᱟᱹᱞᱤᱧ᱾ ᱱᱩᱭ ᱫᱚ ᱤᱭᱟᱹ, ᱱᱩᱭ ᱫᱚ, ᱱᱩᱭ ᱥᱟᱞᱟᱜ ᱫᱚᱞᱤᱧ ᱧᱟᱛᱭᱟᱜᱼᱟ, ᱦᱮᱸ ᱪᱮ᱾ ᱱᱩᱭ ᱫᱚ ᱩᱱᱤ ᱠᱟᱠᱟ ᱡᱟᱦᱟᱸᱭ ᱫᱩᱲᱩᱵ ᱟᱠᱟᱱᱟ ᱚᱸᱰᱮ ᱢᱤᱫᱴᱟᱝ, ᱡᱩᱨᱩᱜ ᱟᱠᱟᱱᱟᱭ ᱩᱱᱤ ᱫᱚ ᱨᱟᱵᱟᱝ ᱛᱮ᱾ ᱛᱚ ᱩᱱᱤ ᱠᱤᱢᱤᱱ, ᱦᱮᱸ ᱪᱮ᱾ ᱛᱚ ᱱᱚᱰᱮ ᱟᱞᱮ, ᱱᱩᱠᱩ ᱫᱚ ᱱᱚᱰᱮ ᱫᱚ ᱵᱟᱠᱚ ᱛᱟᱦᱮᱱᱟ, ᱱᱩᱠᱩ ᱫᱚᱠᱚ ᱛᱟᱦᱮᱱᱟ ᱤᱭᱟᱹ ᱨᱮ, ᱡᱷᱟᱲᱠᱷᱚᱸᱰ ᱨᱮ, ᱦᱮᱸ ᱪᱮ᱾ ᱚᱠᱟᱨᱮ? ᱢᱟᱛᱠᱚᱢᱰᱤ᱾ ᱟᱨ ᱱᱩᱭ ᱛᱟᱨᱟ ᱢᱤᱫᱴᱟᱝ ᱵᱟᱹᱵᱩ, ᱟᱨ ᱱᱩᱭ ᱫᱚ ᱟᱞᱮ ᱢᱟᱹᱭ ᱠᱟᱱᱟᱭ᱾ ᱱᱩᱭ ᱠᱷᱚᱱᱟᱜ ᱦᱩᱰᱤᱧ ᱵᱤᱴᱤ᱾ ᱱᱩᱠᱩ ᱡᱚᱛᱚ ᱵᱟᱯᱞᱟ ᱨᱮ ᱦᱮᱡ ᱟᱠᱟᱱᱟ ᱠᱚ᱾ ᱟᱞᱮ ᱟᱹᱛᱩ ᱧᱩᱛᱩᱢ ᱫᱚ ᱵᱟᱥᱞᱟ᱾ ᱵᱟᱥᱞᱟ᱾ ᱵᱮᱛᱟᱨ ᱜᱩᱨᱤᱡ ᱞᱟᱹᱜᱤᱫ ᱱᱚᱣᱟ ᱫᱚ ᱡᱚᱢ ᱫᱟᱲᱮᱭᱟᱜ ᱠᱟᱱᱟ ᱞᱮ᱾ ᱵᱮᱛᱟᱨ ᱜᱩᱨᱤᱡ ᱵᱟᱠᱷᱟᱱ᱾ ᱱᱚᱣᱟ ᱠᱩᱧ ᱦᱩᱭᱩᱜ ᱠᱟᱱ ᱜᱮ᱾ ᱩᱱᱟᱹᱜ ᱰᱷᱮᱨ ᱠᱚᱫᱚ ᱟᱞᱚᱢ ᱤᱭᱟᱹᱭᱟ᱾ ᱱᱤᱱᱟᱹᱜ ᱜᱟᱱ᱾ ᱦᱳᱭ, ᱱᱤᱱᱟᱹᱜ ᱜᱟᱱ᱾ ᱚᱠᱟ ᱠᱷᱚᱱ ᱵᱩᱥᱩᱵ ᱛᱤᱧ ᱟᱹᱜᱩᱭᱟ ᱦᱟᱱᱟ ᱵᱟᱲᱜᱮ? ᱱᱚᱜᱼᱚᱭ ᱱᱚᱰᱮ ᱦᱮᱸᱫᱮ ᱫᱚ ᱤᱭᱟᱹ ᱠᱟᱛᱟ᱾ ᱮᱛᱮ ᱯᱟᱲᱤᱭᱟ᱾ ᱱᱤᱭᱟᱹ ᱛᱮᱜᱮ ᱦᱩᱭᱩᱜᱼᱟ ᱱᱟ᱾ ᱦᱚᱞᱟ ᱢᱟᱫᱷᱮᱨ ᱜᱩᱨᱤᱡ ᱠᱟᱛᱮ ᱛᱮᱦᱮᱧ ᱫᱚ ᱠᱟᱹᱴᱤᱡ ᱠᱟᱹᱴᱤᱡ ᱪᱮᱛᱟᱱ ᱪᱮᱛᱟᱱ ᱤᱭᱟᱹ ᱧᱚᱜ ᱠᱟᱱᱟ᱾ ᱟᱨ ᱱᱚᱜᱼᱚᱭ ᱛᱚᱨᱟ ᱵᱟᱨᱭᱟ ᱨᱮ ᱡᱤᱞ ᱞᱤᱧ ᱟᱹᱜᱩ ᱟᱠᱟᱫᱼᱟ᱾ ᱢᱟᱢᱟ ᱱᱚᱛᱮ ᱨᱮ ᱟᱡᱚᱣᱟᱭ ᱠᱟᱱᱟ ᱫᱟᱠᱟ, ᱥᱩᱭᱴᱤ ᱠᱮ, ᱟᱨ ᱱᱚᱛᱮ ᱨᱮ ᱤᱧ ᱦᱚᱸᱧ ᱡᱚᱢᱟ, ᱧᱮᱞ ᱫᱟᱲᱮᱭᱟᱜ ᱠᱟᱱᱟ ᱯᱮ᱾ ᱮ, ᱦᱤᱡᱩᱜ ᱢᱮ᱾ ᱱᱚᱛᱮ ᱨᱮ ᱢᱟᱢᱟ ᱟᱭᱳ ᱞᱮ ᱵᱷᱮᱡᱟ ᱟᱠᱟᱫᱮᱭᱟ ᱱᱚᱣᱟ ᱤᱭᱟᱹ ᱠᱚᱯᱤ ᱜᱮᱫ᱾ ᱟᱫᱚ ᱱᱚᱣᱟ ᱪᱮᱫ ᱞᱟᱝ ᱟᱹᱨᱩᱵᱟ? ᱮᱨᱮᱡ ᱮᱨᱮᱡ ᱪᱟᱞᱟᱜ ᱠᱟᱱᱟ ᱱᱩᱭ ᱛᱟᱞᱮ᱾ ᱚᱠᱚᱭ ᱮᱢ ᱟᱠᱟᱫ ᱢᱮᱭᱟ ᱭᱳ? ᱠᱩᱢᱟᱹᱝ᱾ ᱠᱩᱢᱟᱹᱝ ᱮᱢ ᱟᱠᱟᱫ ᱢᱮᱭᱟ᱾ ᱱᱩᱭ ᱠᱟᱴᱠᱚᱢ ᱨᱮ ᱱᱚᱜᱼᱚᱭ ᱱᱚᱣᱟ ᱠᱚ ᱮᱢ ᱟᱠᱟᱫᱮᱭᱟ᱾ ᱠᱟᱴᱠᱚᱢ ᱟᱠᱟᱫ ᱫᱚᱭ᱾ ᱪᱚᱠᱚᱥ᱾ ᱥᱩᱭᱴᱤ ᱱᱚᱛᱮ ᱨᱮ ᱡᱟᱹᱯᱤᱫ ᱵᱮᱨᱮᱫ ᱟᱠᱟᱱᱟᱭ ᱛᱟᱞᱮ ᱱᱩᱭ᱾ ᱟᱨ ᱵᱮᱵᱤ ᱵᱟᱭ ᱠᱚᱭᱚᱜᱮᱜᱼᱟ᱾ ᱱᱩᱭ ᱛᱟᱨᱟ ᱧᱮᱞ ᱫᱟᱲᱮᱭᱟᱜ ᱠᱟᱱᱟ ᱯᱮ, ᱡᱟᱹᱯᱤᱫ ᱵᱮᱨᱮᱫ ᱟᱠᱟᱱᱟᱭ᱾ ᱟᱨ ᱱᱤᱛᱚᱜ ᱱᱚᱛᱮ ᱞᱮ ᱫᱩᱲᱩᱵ ᱟᱠᱟᱱᱟ ᱡᱚᱛᱚ ᱦᱚᱲ᱾ ᱱᱚᱛᱮ ᱨᱮ ᱱᱩᱭ, ᱛᱩᱢᱤ ᱜᱟᱫᱷᱮᱞᱟ? ᱠᱷᱮᱛᱮ ᱜᱟᱫᱷᱮᱞᱟ᱾ ᱟᱨ ᱱᱚᱛᱮ ᱨᱮ ᱢᱤᱫᱴᱟᱝ ᱛᱟᱞᱮ ᱥᱟᱸᱰᱟᱝ ᱟᱠᱟᱱᱟᱭ, ᱢᱟᱱᱮ ᱜᱤᱛᱤᱡ ᱟᱠᱟᱱᱟᱭ᱾ ᱦᱤᱨᱳ᱾ ᱟᱨ ᱦᱟᱱᱛᱮ ᱨᱮ ᱵᱟᱵᱟ ᱛᱟᱠᱚ ᱧᱮᱞ ᱫᱟᱲᱮᱭᱟᱠᱚ ᱠᱟᱱᱟ ᱯᱮ ᱱᱚᱛᱮ ᱨᱮ᱾ ᱢᱟᱢᱟ ᱟᱭᱳ ᱟᱨ ᱰᱚᱞᱤ ᱢᱮᱱᱟᱜ ᱠᱤᱱᱟ, ᱧᱮᱞ ᱫᱟᱲᱮᱭᱟᱠᱤᱱ ᱠᱟᱱᱟ ᱯᱮ᱾ ᱟᱡ ᱢᱟᱢᱟ ᱟᱭᱳ ᱠᱟᱱᱟᱭ, ᱰᱚᱞᱤ ᱟᱡ ᱵᱟᱵᱟ ᱟᱭᱳ᱾ ᱤᱧ ᱢᱟᱢᱟ ᱟᱭᱳ ᱠᱟᱱᱟᱭ᱾ ᱢᱟᱢᱟ ᱟᱭᱳ᱾ ᱟᱨ ᱱᱚᱛᱮ ᱨᱮ ᱛᱮᱦᱮᱧ ᱫᱚ ᱡᱤᱞ ᱠᱚ ᱜᱮᱫ ᱵᱟᱲᱟᱜ ᱠᱟᱱᱟ᱾ ᱛᱮᱦᱮᱧ ᱟᱞᱮ ᱤᱨᱤᱞ ᱠᱩᱲᱤ ᱛᱤᱠᱤᱱ ᱞᱮ ᱟᱹᱜᱩ ᱨᱩᱣᱟᱹᱲ ᱟᱠᱟᱫ ᱠᱤᱱᱟ, ᱛᱚ ᱚᱱᱟ ᱠᱷᱟᱹᱛᱤᱨ ᱱᱚᱰᱮ ᱠᱟᱴᱤᱝ ᱪᱟᱹᱞᱩ ᱟᱠᱟᱱᱟ ᱡᱤᱞ ᱠᱚ᱾ ᱟᱨ ᱫᱟᱠᱟ ᱢᱟ ᱦᱟᱸᱰᱮ ᱪᱚᱸᱫᱟ ᱟᱠᱟᱱᱟ ᱢᱤᱫ ᱰᱮᱠᱪᱤ᱾ ᱦᱮᱸ ᱴᱩᱭᱤᱝᱠᱮᱞ, ᱩᱱᱠᱩ ᱜᱮᱰᱮᱢ ᱪᱤᱠᱟᱹᱭᱮᱫ ᱠᱚᱣᱟ? ᱦᱮᱸ? ᱤᱫᱤ ᱠᱟᱱᱟ ᱠᱤ? ᱱᱚᱛᱮ ᱨᱮ ᱫᱟᱠᱟ ᱛᱟᱞᱮ ᱪᱷᱟᱹᱱᱤ ᱠᱮᱜᱼᱟ ᱞᱮ ᱱᱚᱰᱮ᱾ ᱱᱚᱜᱼᱚᱭ ᱛᱟᱨᱟ ᱵᱟᱨ ᱠᱷᱟᱹᱧᱪᱤ ᱵᱟᱪᱷᱣᱟ᱾ ᱟᱨ ᱦᱟᱱᱛᱮ ᱨᱮᱫᱚ ᱨᱟᱹᱥᱩᱱ ᱠᱚᱠᱚ ᱨᱮᱫ, ᱫᱮᱠᱷᱟᱣ ᱯᱮ᱾ ᱟᱨ ᱱᱚᱛᱮ ᱨᱮ ᱡᱤᱞ ᱜᱮᱫ ᱠᱚ ᱪᱟᱹᱞᱩ ᱟᱠᱟᱫ ᱜᱮᱭᱟ᱾ ᱱᱤᱭᱟᱹ ᱛᱟᱢ ᱯᱷᱳᱱ ᱦᱮᱡ ᱮᱱᱟ᱾ ᱱᱚᱛᱮ ᱨᱮᱫᱚ ᱨᱟᱹᱥᱩᱱ ᱠᱚ ᱛᱟᱞᱮ ᱠᱚ ᱪᱷᱟᱲᱟᱭᱮᱫᱼᱟ, ᱯᱮᱸᱭᱟᱡᱽ ᱠᱚ, ᱨᱟᱹᱥᱩᱱ᱾ ᱵᱷᱤᱰᱤ᱾ ᱵᱷᱤᱰᱤ ᱨᱮ ᱢᱤᱫᱴᱤᱡ ᱞᱮ ᱜᱚᱡ ᱟᱠᱟᱫᱮᱭᱟ᱾ ᱦᱮᱸ᱾ ᱟᱨ ᱩᱱᱤ ᱦᱚᱸ ᱤᱭᱟᱹ ᱴᱷᱤᱠ ᱠᱟᱱᱟ, ᱱᱤᱛᱚᱜ ᱞᱮ ᱜᱮᱫᱮᱭᱟ ᱚᱱᱛᱮ ᱨᱮ᱾ ᱠᱷᱟᱹᱞᱤ ᱟᱹᱨᱩᱵ ᱮᱱ ᱠᱷᱟᱱᱮ ᱜᱮᱫ᱾ ᱦᱳᱭ᱾ ᱵᱚᱦᱚᱜ ᱠᱚ ᱡᱚᱛᱚ, ᱡᱟᱸᱜᱟ ᱠᱚ ᱡᱚᱛᱚ ᱯᱷᱟᱭᱱᱮᱞ᱾ ᱱᱚᱛᱮ ᱨᱮ ᱤᱧᱟᱹᱜ ᱦᱚᱸ ᱠᱟᱹᱴᱤᱡ ᱤᱱᱴᱨᱳ ᱠᱟᱜ ᱢᱮ ᱱᱚᱰᱮ᱾ ᱦᱳᱭ, ᱢᱟ᱾ ᱥᱚᱢᱟᱱ ᱥᱚᱢᱟᱱ᱾ ᱦᱳᱭ, ᱦᱳᱭ, ᱢᱟ, ᱱᱩᱭ ᱱᱚᱰᱮ ᱢᱤᱫᱴᱟᱝ ᱧᱮᱞ ᱫᱟᱲᱮᱭᱟᱜ ᱠᱟᱱᱟ ᱯᱮ, ᱯᱩᱨᱟᱹ ᱩᱨ ᱨᱮ ᱪᱷᱩᱴᱟᱹᱣ ᱠᱟᱱᱟᱭ, ᱤᱭᱟᱹ, ᱨᱟᱹᱥᱩᱱ ᱩᱨ ᱨᱮ᱾ ᱱᱩᱭ ᱢᱤᱫᱴᱟᱝ ᱤᱨᱤᱞ ᱠᱚᱲᱟ ᱠᱟᱱᱟᱭ ᱛᱟᱞᱮ᱾ ᱟᱨ ᱞᱟᱹᱭ ᱡᱚᱜ ᱢᱮ, ᱚᱠᱟᱨᱮᱢ ᱛᱟᱦᱮᱱᱟ? ᱢᱟ, ᱚᱠᱟᱨᱮᱢ ᱪᱟᱹᱠᱨᱤ ᱠᱟᱱᱟ? ᱤᱧ ᱫᱚ ᱫᱷᱟᱱᱵᱟᱫᱽ ᱨᱮ᱾ ᱟᱹᱛᱷᱟᱹᱲᱤ ᱫᱚ ᱵᱟᱠᱚ ᱢᱮᱱᱟ ᱱᱚᱣᱟ᱾ ᱠᱚᱢ ᱢᱚᱡᱟ ᱡᱟᱜᱮᱜᱼᱟᱭ᱾ ᱴᱟᱴᱟ ᱢᱳᱴᱚᱨᱥ ᱤᱭᱟᱹ ᱠᱳᱢᱯᱟᱱᱤ ᱠᱚ ᱤᱭᱟᱹ ᱨᱮ ᱵᱚᱞᱚ ᱟᱠᱟᱱᱟ ᱤᱧ᱾ ᱦᱮᱸ, ᱪᱮᱫ? ᱚ, ᱚᱠᱚᱭ? ᱠᱩᱢᱟᱹᱝ, ᱠᱩᱢᱟᱹᱝ ᱟᱹᱜᱩ ᱟᱠᱟᱫ ᱠᱤᱱᱟᱹ ᱢᱤᱫ ᱯᱚᱠᱮᱴ᱾ ᱵᱟᱭ ᱮᱢᱚᱜᱼᱟ, ᱵᱟᱭ ᱮᱢᱚᱜᱼᱟ, ᱩᱱᱤ ᱯᱟᱹᱪᱷᱞᱟᱹ ᱨᱮ ᱩᱠᱩ ᱠᱟᱜᱼᱟᱭ᱾ ᱡᱚᱢ, ᱡᱚᱢ᱾ ᱡᱚᱢ ᱢᱮᱥᱮ ᱢᱟ, ᱪᱮᱫ ᱞᱮᱠᱟᱢ ᱡᱚᱢᱟ ᱢᱟᱥᱮ? ᱢᱟᱥᱮ, ᱢᱟᱥᱮ, ᱪᱮᱫ ᱞᱮᱠᱟ ᱠᱮᱜᱼᱟ ᱢᱚᱪᱟ? ᱱᱚᱛᱮ ᱨᱮ ᱠᱩᱢᱟᱹᱝ ᱢᱮᱱᱟᱭᱟ ᱟᱨ ᱱᱚᱛᱮ ᱨᱮ ᱦᱟᱛᱚᱢ, ᱱᱩᱠᱤᱱ ᱠᱤᱱ ᱪᱟᱞᱟᱣ ᱞᱮᱱᱟ ᱛᱟᱦᱮᱸᱫ ᱵᱮᱝᱜᱚᱞ ᱫᱤᱥᱚᱢ, ᱛᱮᱦᱮᱧ ᱠᱤᱱ ᱦᱮᱡ ᱨᱩᱣᱟᱹᱲᱮᱱᱟ, ᱦᱮᱸ ᱪᱮ? ᱞᱟᱸᱜᱟ ᱪᱟᱵᱟᱭᱮᱱᱟ ᱠᱤᱱ, ᱵᱟᱯᱮ ᱧᱮᱞᱮᱫ ᱠᱚᱣᱟ ᱪᱮᱫ ᱞᱮᱠᱟ ᱫᱩᱨᱩᱢ ᱢᱩᱥᱩ ᱠᱤᱱ ᱧᱮᱞᱚᱜ ᱠᱟᱱᱟ? ᱢᱮᱛᱟ ᱠᱚᱣᱟᱧ ᱛᱟᱲᱟᱢ, ᱛᱟᱲᱟᱢ ᱫᱚ ᱪᱮᱫ ᱢᱮᱛᱟ ᱠᱚᱣᱟ, ᱱᱤᱛ ᱤᱫᱤ ᱠᱚ ᱪᱟᱞᱟᱜᱼᱟ ᱵᱟᱨᱤᱯᱟᱫᱟ᱾ ᱜᱚᱴᱟ ᱫᱟᱬᱟ ᱵᱟᱲᱟᱭ ᱠᱟᱱᱟ᱾ ᱵᱮᱵᱤ᱾ ᱠᱚᱴᱟ? ᱪᱮᱫ, ᱪᱮᱫ? ᱟᱡ ᱯᱟᱯᱟ ᱞᱟᱡ ᱪᱮᱛᱟᱱ ᱨᱮ ᱫᱩᱲᱩᱵ ᱟᱠᱟᱱᱟᱭ᱾ ᱟᱭᱳ, ᱵᱷᱤᱰᱤ ᱯᱮ ᱜᱚᱡ ᱠᱮᱫᱮ ᱛᱮ? ᱦᱮᱸ, ᱵᱷᱤᱰᱤ ᱡᱤᱞ ᱦᱚᱸ, ᱱᱚᱛᱮ ᱥᱤᱢ ᱡᱤᱞ ᱦᱚᱸ, ᱟᱨᱦᱚᱸ ᱢᱮᱨᱚᱢ ᱡᱤᱞ ᱦᱚᱸ, ᱵᱟᱵᱟ ᱨᱮ, ᱡᱷᱚᱛᱚᱣᱟᱜ ᱡᱤᱞ ᱡᱚᱢᱮᱫᱼᱟ ᱛᱮ᱾ ᱢᱩᱰᱷᱤ, ᱟᱭ, ᱟᱢ ᱡᱚᱢ ᱞᱟᱹᱜᱤᱫ? ᱵᱟᱵᱟ ᱨᱮ᱾ ᱯᱩᱨᱟᱹ ᱛᱟᱞᱮ ᱦᱟᱹᱱᱤ ᱦᱟᱱᱛᱮ ᱨᱮ ᱡᱚᱡᱚᱢ ᱠᱟᱱᱟᱢ᱾ ᱠᱷᱟᱹᱡᱟᱹᱲᱤ᱾ ᱦᱮᱨᱟ ᱦᱚᱪᱚ ᱟᱠᱟᱱᱟᱢ ᱟᱞᱮ ᱢᱟᱹᱭ ᱛᱟᱠᱚ ᱴᱷᱮᱱ᱾ ᱦᱮᱨᱟ ᱦᱚᱪᱚ ᱟᱠᱟᱱᱟᱢ ᱠᱚ ᱞᱟᱹᱭ᱾ ᱟᱞᱮ ᱢᱟᱹᱭ ᱛᱟᱠᱚ᱾ ᱠᱤᱨᱤᱧ ᱟᱹᱜᱩ ᱟᱠᱟᱫ ᱠᱚᱣᱟ ᱯᱟᱪᱮ ᱟᱢ ᱮᱠᱞᱟ ᱛᱮ? ᱵᱟᱡᱮ ᱯᱤᱪᱷᱞᱟᱹ ᱢᱮ, ᱟᱨᱟᱜ ᱟᱠᱟᱱᱟ ᱛᱟᱢ᱾ ᱫᱟᱠᱟᱢ ᱡᱚᱢ ᱠᱮᱜᱼᱟ? ᱦᱮᱸ? ᱢᱟᱱᱮ ᱵᱟᱭ ᱡᱚᱢ ᱠᱷᱟᱹᱛᱤᱨ ᱱᱚᱝᱠᱟ ᱞᱩᱴᱤ ᱠᱚᱜᱮ ᱛᱟᱭ ᱡᱟᱞ ᱵᱟᱲᱟᱭᱟ᱾ ᱚᱱᱟ ᱫᱚ ᱮᱱᱟᱝ ᱠᱷᱚᱱᱟᱜ ᱥᱟᱵ ᱟᱠᱟᱫ ᱜᱮᱭᱟ, ᱯᱟᱪᱮ ᱪᱟᱵᱟ ᱮᱢᱟᱱᱚᱜ ᱠᱷᱟᱱ᱾ ᱱᱟᱥᱮ ᱱᱟᱥᱮ ᱜᱮ᱾ ᱠᱟᱹᱴᱤᱡ ᱠᱟᱹᱴᱤᱡ ᱜᱮ ᱡᱟᱞ ᱡᱚᱜᱮᱜᱼᱟ᱾ ᱚᱠᱟᱛᱮ ᱠᱩᱢᱟᱹᱝ, ᱛᱮᱦᱮᱧ ᱫᱚ ᱵᱟᱢ ᱪᱟᱞᱟᱜᱼᱟ ᱟᱢ ᱫᱚ? ᱱᱚᱰᱮ ᱟᱢ ᱜᱮ ᱱᱚᱰᱮ ᱫᱚ ᱱᱟᱦᱟᱜ ᱢᱮᱱ ᱫᱚ ᱛᱟᱵᱚ᱾ ᱟᱪᱪᱷᱟ, ᱟᱪᱪᱷᱟ᱾ ᱱᱩᱭ ᱢᱮᱱᱮᱜᱼᱟ, ᱠᱩᱢᱟᱹᱝ, ᱦᱚᱞᱟ ᱩᱱᱟᱹᱜ ᱫᱤᱞᱤᱢ ᱛᱟᱲᱟᱢ ᱤᱫᱤ ᱠᱟᱜᱼᱟ, ᱢᱮᱱᱮᱜᱼᱟ, ᱛᱮᱦᱮᱧ ᱦᱚᱸ ᱛᱟᱲᱟᱢ ᱤᱫᱤ ᱢᱮ ᱚᱱᱠᱟᱭᱮᱜᱼᱟ᱾ ᱱᱮᱰᱮ ᱵᱟᱢ ᱵᱤᱰᱟᱹᱣ ᱤᱧ ᱠᱚᱭᱚᱜ ᱠᱟᱜ ᱯᱮ, ᱟᱯᱮ ᱠᱚᱭᱚᱜ ᱠᱟᱜ ᱯᱮ, ᱟᱨ ᱥᱮᱴᱮᱨᱚᱜ ᱵᱩᱰᱟᱹ ᱮᱢᱟᱱ ᱚᱱᱟ ᱟᱲᱮ ᱠᱚᱨᱮ᱾ ᱤᱧ ᱦᱚᱞᱟ ᱵᱩᱡᱷᱟᱹᱣ ᱛᱟᱦᱮᱸ ᱠᱟᱱᱟ, ᱤᱭᱟᱹ ᱠᱟᱱᱟ, ᱪᱟᱞᱳ᱾ ᱦᱮᱸ᱾ ᱟᱨ ᱤᱭᱟᱹ ᱠᱟᱱ ᱛᱮ 6 ᱠᱤᱞᱳᱢᱤᱴᱟᱨ ᱫᱮᱞᱟ ᱵᱚᱱ ᱪᱟᱞᱟᱜᱼᱟ᱾ ᱤᱭᱟᱹ, ᱵᱟᱨᱤᱯᱚᱫᱟ ᱱᱚᱰᱮ ᱠᱷᱚᱱᱟᱜ᱾ ᱥᱮᱴᱮᱨ ᱫᱟᱲᱮᱭᱟᱜᱼᱟ ᱵᱟᱨᱤᱯᱚᱫᱟ? ᱦᱮᱸ᱾ ᱦᱚᱸ᱾ ᱱᱟᱹᱭ ᱥᱟᱞᱟᱜ ᱞᱤᱧ ᱛᱟᱲᱟᱢ ᱠᱟᱜᱼᱟ, 6 ᱠᱤᱞᱳᱢᱤᱴᱟᱨ᱾ ᱚᱠᱚᱭ? ᱵᱟᱵᱟ ᱥᱟᱞᱟᱜ? ᱦᱮᱸ, ᱦᱮᱸ, ᱦᱮᱸ᱾ ᱛᱟᱞᱟ ᱵᱟᱵᱟ? ᱦᱮᱸ᱾ ᱚᱠᱟ ᱨᱮᱵᱤᱱ ᱪᱟᱞᱟᱣ ᱞᱮᱱᱟ? ᱟᱹᱞᱤᱧ ᱱᱟᱞᱠᱳ ᱠᱷᱚᱱᱟᱜ ᱞᱤᱧ ᱦᱤᱡᱩᱜ ᱠᱟᱱᱟ, ᱚᱱᱟ ᱵᱚᱱᱫ ᱮᱱᱟ᱾ ᱵᱚᱥ? ᱜᱟᱹᱰᱤ ᱜᱮ, ᱵᱚᱥ ᱜᱮ ᱵᱟᱭ ᱦᱤᱡᱩᱜ᱾ ᱮ ᱵᱟᱵᱟ᱾ ᱛᱮᱦᱮᱧ ᱦᱚᱸ ᱵᱟᱝ, ᱜᱟᱯᱟ ᱦᱚᱸ ᱵᱟᱝ᱾ ᱪᱟᱞᱳ, ᱛᱟᱲᱟᱢ᱾ ᱦᱮᱸ᱾ ᱪᱟᱞᱟᱣ ᱠᱮᱫ ᱞᱤᱧ, ᱩᱱ ᱡᱚᱦᱚᱜ ᱜᱚᱴᱟ ᱵᱩᱨᱩᱧ ᱧᱮᱞ᱾ ᱟᱨ ᱱᱤᱛᱚᱜ ᱪᱮᱫ ᱠᱷᱟᱹᱛᱤᱨᱮᱢ ᱪᱟᱞᱟᱜᱼᱟ ᱟᱫᱚ ᱚᱲᱟᱜ ᱫᱚ? ᱵᱟᱝ, ᱜᱟᱯᱟ ᱵᱟᱝ, ᱩᱱᱟᱹᱜ ᱜᱟᱱ ᱵᱩᱫᱽᱫᱷᱤ᱾ ᱚᱠᱟᱛᱮ? ᱚ ᱦᱚ, ᱟᱪᱪᱷᱟ᱾ ᱵᱟᱹᱞᱤᱧ ᱠᱷᱮᱞ ᱠᱟᱱᱟ᱾ ᱟᱫᱚ ᱡᱚᱢ ᱠᱟᱛᱮ ᱵᱟᱢ ᱪᱟᱞᱟᱜ? ᱡᱚᱢ ᱠᱮᱫᱟᱹᱧ᱾ ᱡᱚᱢ ᱠᱮᱜᱼᱟᱢ? ᱚ, ᱦᱳᱭ ᱛᱚᱵᱮ ᱫᱚ᱾ ᱫᱩ ᱛᱚᱵᱮ ᱤᱫᱤ ᱦᱚᱴᱚ ᱠᱟᱜ ᱵᱟᱭᱤᱠ ᱛᱮ ᱥᱮ ᱪᱮᱫ ᱛᱮ? ᱵᱟᱵᱟ ᱛᱟᱹᱠᱤᱱ ᱡᱤᱞ ᱠᱤᱱ ᱜᱮᱫ ᱦᱩᱭ ᱠᱮᱜᱼᱟ ᱟᱨ ᱟᱞᱮ ᱨᱟᱹᱥᱩᱱ ᱠᱚ ᱯᱮᱸᱭᱟᱡᱽ ᱠᱚ ᱜᱮᱫ ᱵᱟᱲᱟ ᱠᱮᱜᱼᱟ ᱞᱮ᱾ ᱟᱨ ᱱᱤᱛᱚᱜ ᱩᱛᱩ ᱪᱟᱹᱞᱩ ᱠᱟᱱᱟ ᱱᱚᱰᱮ ᱱᱟᱜ᱾ ᱱᱚᱣᱟ ᱫᱚ ᱦᱩᱭᱩᱜ ᱠᱟᱱᱟ ᱪᱤᱠᱮᱱ, ᱫᱮᱥᱤ ᱪᱤᱠᱮᱱ᱾ ᱫᱮᱥᱤ ᱪᱤᱠᱮᱱ ᱩᱛᱩᱭᱮᱜᱼᱟ᱾ ᱩᱱᱤ ᱫᱟᱠᱟ ᱛᱮᱜᱮ ᱵᱚᱱ ᱪᱤᱠᱟᱹ ᱠᱟᱜᱼᱟᱭ? ᱪᱤᱠᱟᱹᱭᱮᱱᱟ? ᱦᱮᱸ? ᱛᱚ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱱᱚᱰᱮ ᱪᱤᱠᱮᱱ ᱢᱮᱱᱟᱜᱼᱟ᱾ ᱱᱚᱣᱟ ᱩᱛᱩᱭᱟ ᱱᱤᱛᱚᱜ᱾ ᱛᱮᱦᱮᱧ ᱫᱚ ᱟᱞᱮ ᱵᱟᱹᱵᱩ ᱛᱟᱹᱠᱤᱱ ᱞᱮ ᱯᱮᱲᱟ ᱠᱤᱱᱟ ᱱᱚᱣᱟ ᱛᱮᱫᱚ᱾